ᱡᱚᱭ ᱢᱟᱥᱤ, ᱯᱨᱮᱡᱽ ᱫᱟ ᱞᱚᱨᱰ, ᱦᱟᱞᱮᱞᱩᱭᱟ᱾ ᱟᱭᱢᱟ ᱫᱤᱱ ᱯᱚᱨᱮ ᱨᱮ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱦᱮᱡ ᱮᱱᱟ᱾ ᱟᱨ ᱡᱚᱛᱚ ᱦᱚᱲ ᱟᱯᱮ ᱟᱥᱚᱜ ᱠᱟᱹᱱᱟᱹᱧ ᱢᱚᱡᱽ ᱜᱮ ᱢᱮᱱᱟᱜ ᱵᱚᱱᱟ᱾ ᱡᱩᱫᱤ ᱡᱟᱦᱟᱸᱭ ᱯᱨᱚᱵᱷᱩ ᱨᱮ ᱢᱮᱱᱟᱭ ᱠᱷᱟᱱ ᱛᱚ ᱡᱟᱹᱨᱩᱲ ᱢᱚᱡᱽ ᱜᱮ ᱛᱟᱦᱮᱱᱟ, ᱟᱨ ᱡᱩᱫᱤ ᱢᱟᱹᱥᱤ ᱠᱷᱚᱱ ᱮ ᱯᱷᱟᱨᱟᱠ ᱞᱮᱱᱠᱷᱟᱱ ᱥᱚ ᱩᱱᱤ ᱵᱚᱭᱦᱟ ᱢᱚᱡᱽ ᱛᱮ ᱵᱟᱭ ᱛᱟᱦᱮᱸ ᱫᱟᱲᱮᱭᱟᱜᱼᱟ, ᱠᱟᱨᱚᱱ ᱥᱟᱭᱛᱟᱱᱮ ᱟᱹᱭᱩᱨᱮᱭᱟ᱾ ᱚᱱᱟᱛᱮ ᱟᱵᱚ ᱢᱟᱹᱥᱤ ᱨᱮ ᱠᱚᱭ ᱡᱚᱝ ᱟᱨ ᱡᱟᱜᱣᱟᱨ ᱠᱷᱟᱡ ᱵᱚᱱ ᱛᱟᱦᱮᱱᱟ, ᱟᱨ ᱩᱱᱤ ᱡᱤᱥᱩ ᱢᱟᱹᱥᱤ ᱦᱤᱡᱩᱜᱼᱟ ᱫᱤᱱ ᱵᱚᱱ ᱠᱚᱭᱚᱜ ᱦᱚᱨ ᱵᱚᱱ ᱛᱟᱦᱮᱱᱟ᱾ ᱟᱨ ᱡᱩᱫᱤ ᱟᱢᱮ ᱢᱮᱱᱮᱫ ᱠᱟᱱ ᱠᱷᱟᱡ ᱡᱤᱥᱩ ᱥᱚᱸᱜᱮ ᱪᱟᱞᱟᱜ ᱞᱟᱹᱜᱤᱫ ᱛᱮ ᱥᱮ ᱡᱟᱭᱡᱩᱜᱽ ᱡᱤᱭᱚᱱ ᱡᱩᱫᱤ ᱞᱟᱜᱟᱣ ᱟᱢ ᱠᱟᱱ ᱠᱷᱟᱡ ᱵᱚᱭᱦᱟ, ᱛᱚ ᱟᱢ ᱯᱨᱚᱵᱷᱩ ᱨᱮ ᱵᱤᱥᱣᱟᱹᱥ ᱨᱮ ᱛᱟᱦᱮᱱ ᱢᱮ ᱟᱨ ᱩᱱᱤ ᱞᱮᱠᱟ ᱪᱟᱞᱟᱜ ᱞᱟᱹᱜᱤᱫ ᱵᱚᱱ ᱠᱩᱨᱩᱢᱩᱴᱩᱭᱟ, ᱩᱱᱤᱭᱟᱜ ᱥᱟᱱᱟ ᱞᱮᱠᱟ ᱩᱱᱤ ᱪᱮᱫ ᱞᱮᱠᱟᱭ ᱢᱮᱱᱟ ᱚᱱᱠᱟ ᱞᱮ ᱪᱟᱞᱟᱜ ᱞᱟᱹᱜᱤᱫ ᱵᱚᱱ ᱠᱩᱨᱩᱢᱩᱴᱩᱭᱟ᱾ ᱟᱨ ᱡᱩᱫᱤ ᱱᱤᱭᱟᱹ ᱠᱚ ᱥᱚᱢᱚᱭ ᱨᱮ ᱟᱭᱢᱟ ᱦᱚᱲ ᱢᱮᱱᱟᱜ ᱠᱚᱣᱟ, ᱯᱷᱞᱮᱥ ᱠᱷᱟᱹᱞᱤ ᱠᱚ ᱦᱚᱲᱢᱚ ᱨᱮ ᱥᱟᱱᱟ ᱛᱮᱠᱚ ᱪᱟᱞᱟᱜ ᱠᱟᱱᱟ, ᱢᱮᱱᱠᱷᱟᱱ ᱟᱵᱚ ᱦᱚᱲᱢᱚ ᱨᱮ ᱥᱟᱱᱟ ᱞᱮᱠᱟ ᱫᱚ ᱵᱟᱵᱚᱱ ᱪᱟᱞᱟᱜᱼᱟ᱾ ᱟᱨ ᱟᱵᱚ ᱵᱟᱭᱵᱮᱞ ᱨᱮ, ᱚᱱᱟᱛᱮ ᱵᱟᱭᱵᱮᱞ ᱟᱵᱚ ᱮᱢ ᱠᱟᱜ ᱵᱚᱱᱟ, ᱚᱱᱟ ᱵᱟᱭᱵᱮᱞ ᱵᱚᱱ ᱯᱟᱲᱦᱟᱣᱟ᱾ ᱚᱱᱟ ᱵᱟᱭᱵᱮᱞ ᱯᱟᱲᱦᱟᱣ ᱞᱮᱱᱠᱷᱟᱱ ᱡᱤᱥᱩ ᱢᱟᱹᱥᱤᱭᱟᱜ ᱢᱚᱱᱮ ᱡᱚᱝ ᱪᱮᱫ ᱠᱟᱱᱟ ᱥᱮ ᱚᱱᱟ ᱠᱚᱵᱚᱱ ᱵᱟᱰᱟᱭ ᱩᱨᱩᱢᱟ, ᱥᱮ ᱱᱤᱡᱮᱨᱟᱜ ᱟᱢᱟᱜ ᱚᱱᱛᱚᱨ ᱨᱮ ᱪᱮᱫ ᱯᱨᱚᱵᱷᱩᱭ ᱜᱟᱞᱢᱟᱨᱟᱣ ᱮᱫᱟ ᱚᱱᱟ ᱵᱚᱱ ᱵᱩᱡᱷᱟᱹᱣ ᱫᱟᱲᱮᱭᱟᱜᱼᱟ᱾ ᱟᱨ ᱵᱟᱭᱵᱮᱞ ᱵᱚᱱ ᱯᱟᱲᱦᱟᱣ ᱞᱮᱠᱷᱟᱱ ᱤᱥᱥᱚᱨ ᱵᱚᱱ ᱵᱟᱰᱟᱭᱮᱭᱟ ᱟᱨ ᱜᱮᱭᱟᱱ ᱵᱚᱱ ᱧᱟᱢᱮᱫ ᱠᱟᱱᱟ᱾ ᱚᱱᱟᱛᱮ ᱵᱟᱭᱵᱮᱞ ᱯᱟᱲᱦᱟᱣ ᱫᱚ ᱟᱞᱚᱵᱚᱱ ᱦᱤᱲᱤᱧᱟ᱾ ᱛᱤᱱᱟᱹᱜ ᱵᱟᱭᱵᱮᱞ ᱵᱚᱱ ᱯᱟᱲᱦᱟᱣ ᱟᱵᱚᱱ, ᱤᱱᱟᱹᱜ ᱜᱮ ᱟᱵᱚ ᱯᱨᱚᱵᱷᱩ ᱵᱚᱱ ᱵᱟᱰᱟᱭᱮᱭᱟ ᱟᱨ ᱵᱚᱱ ᱩᱨᱩᱢᱮᱭᱟ, ᱩᱱᱤᱭᱟᱜ ᱠᱟᱛᱷᱟ ᱠᱚᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱵᱚᱭᱦᱟ ᱢᱤᱥᱨᱟ ᱠᱚ, ᱯᱨᱚᱵᱷᱩ ᱢᱟᱹᱥᱤᱭᱟᱜ ᱫᱩᱞᱟᱹᱲ ᱟᱹᱰᱤ ᱢᱟᱨᱟᱝ ᱜᱮ ᱛᱟᱭᱟ᱾ ᱚᱱᱟᱛᱮ ᱡᱮᱞᱟ ᱵᱟᱭᱵᱮᱞ ᱯᱟᱲᱦᱟᱣ ᱨᱮ ᱢᱚᱱ ᱵᱚᱱ ᱞᱟᱜᱟᱣ ᱢᱟ᱾ ᱢᱚᱱ ᱵᱟᱭᱵᱮᱞ ᱯᱟᱲᱦᱟᱣ ᱯᱮ, ᱟᱞᱚᱯᱮ ᱥᱚᱢᱚᱭ ᱟᱞᱚᱯᱮ ᱱᱚᱥᱴᱚᱭᱟ᱾ ᱱᱮᱛᱟᱨ ᱫᱤᱱ ᱟᱭᱢᱟ ᱦᱚᱲ ᱫᱚᱠᱚ, ᱡᱚᱛᱚ ᱦᱚᱲᱟᱜ ᱛᱤᱨᱮ ᱢᱳᱵᱟᱭᱤᱞ ᱢᱮᱱᱟᱜᱼᱟ, ᱥᱳᱥᱟᱞ ᱢᱤᱰᱤᱭᱟ ᱠᱚᱨᱮ, ᱚᱠᱚᱭ ᱪᱚᱝ ᱯᱷᱮᱥᱵᱩᱠ ᱠᱚᱨᱮ, ᱦᱳᱣᱟᱴᱥᱮᱯ ᱨᱮᱠᱚ ᱵᱮᱥᱛᱚ ᱠᱚᱜ ᱠᱟᱱᱟ᱾ ᱢᱮᱱᱠᱷᱟᱱ ᱱᱤᱛᱚᱜ ᱚᱱᱟ ᱠᱚ, ᱱᱚᱣᱟ ᱫᱷᱟᱹᱨᱛᱤ ᱨᱮᱭᱟᱜ ᱥᱮ ᱱᱚᱣᱟ ᱵᱟᱨ ᱫᱤᱱ ᱨᱮᱭᱟᱜ ᱨᱟᱹᱥᱠᱟᱹ ᱨᱮ ᱵᱮᱥᱛᱚ ᱨᱮᱭᱟᱜ ᱥᱚᱢᱚᱭ ᱵᱟᱝ ᱠᱟᱱᱟ᱾ ᱚᱱᱟ ᱫᱷᱟᱹᱨᱛᱤ ᱨᱮᱭᱟᱜ ᱪᱤᱡᱽ ᱨᱮ, ᱵᱚᱥᱛᱩ ᱨᱮ ᱟᱵᱚ ᱵᱮᱥᱛᱚ ᱠᱟᱛᱮ ᱪᱮᱫ ᱦᱚᱸ ᱞᱟᱵᱷ ᱵᱟᱝ ᱦᱩᱭᱩᱜᱼᱟ᱾ ᱢᱮᱱᱠᱷᱟᱱ ᱟᱵᱚ ᱢᱟᱹᱥᱤ ᱨᱮ ᱡᱩᱫᱤ ᱢᱚᱱ ᱵᱚᱱ ᱞᱟᱜᱟᱣ ᱠᱟᱛᱮ ᱩᱱᱤ ᱥᱮᱣᱟ ᱨᱮᱵᱚᱱ ᱛᱟᱦᱮᱱ ᱠᱷᱟᱡ ᱟᱨ ᱠᱚᱭ ᱡᱚᱝ ᱨᱮᱵᱚᱱ ᱛᱟᱦᱮᱱ ᱠᱷᱟᱱ, ᱵᱟᱭᱵᱮᱞ ᱯᱟᱲᱦᱟᱣ, ᱠᱚᱭ ᱡᱚᱝ, ᱥᱮᱣᱟ ᱥᱟᱨᱦᱟᱣ ᱨᱮ ᱡᱩᱫᱤ ᱥᱚᱢᱚᱭ ᱵᱚᱱ ᱮᱢ ᱠᱷᱟᱱ ᱥᱮ ᱟᱵᱚᱣᱟᱜ ᱜᱮ ᱢᱚᱡᱽ ᱦᱩᱭᱩᱜᱼᱟ, ᱞᱟᱵᱷ ᱦᱩᱭᱩᱜ ᱛᱟᱵᱚᱱᱟ᱾ ᱚᱱᱟ ᱠᱟᱨᱚᱱ ᱛᱮ ᱥᱟᱭᱛᱟᱱ ᱦᱚᱸ ᱟᱹᱰᱤ ᱪᱟᱞᱟᱠᱟᱭ, ᱠᱟᱨᱚᱱ ᱟᱭᱢᱟ ᱦᱚᱲ ᱮᱴᱟᱜ ᱥᱮᱫ ᱢᱚᱱᱮ ᱤᱫᱤᱜ ᱠᱟᱱ ᱛᱟᱠᱚᱣᱟ, ᱟᱭᱢᱟ ᱦᱚᱲ ᱫᱷᱟᱹᱨᱛᱤ ᱥᱮᱫ ᱢᱚᱱᱮ ᱞᱟᱜᱟᱣ ᱦᱚᱪᱚᱭᱮᱫ ᱠᱟᱱᱟ᱾ ᱚᱱᱟᱛᱮ ᱟᱵᱚ ᱫᱷᱟᱹᱨᱛᱤ ᱥᱮᱫ ᱠᱷᱚᱱ ᱢᱚᱱ ᱨᱩᱣᱟᱹᱲ ᱟᱵᱚᱱ ᱟᱨ ᱢᱟᱹᱥᱤ ᱴᱷᱮᱱ ᱵᱚᱱ ᱨᱩᱣᱟᱹᱲ ᱦᱤᱡᱩᱜ ᱢᱟ ᱟᱨ ᱩᱱᱤ ᱜᱮᱵᱚᱱ ᱥᱟᱨᱦᱟᱣᱮ ᱢᱚᱡᱽ ᱛᱮ ᱵᱚᱭᱦᱟ ᱢᱤᱥᱨᱟ ᱠᱚ᱾ ᱚᱱᱟᱛᱮ ᱫᱮᱞᱟ ᱟᱵᱚ ᱜᱚᱴᱟ ᱢᱚᱱ, ᱜᱚᱴᱟ ᱚᱱᱛᱚᱨ ᱛᱮ ᱩᱱᱤ ᱜᱮᱵᱚᱱ ᱫᱩᱞᱟᱹᱲᱮᱭᱟ᱾ ᱠᱷᱟᱱ ᱩᱱᱤᱭᱟᱜ ᱦᱤᱡᱩᱜ ᱫᱤᱱ ᱥᱚᱢᱚᱭ ᱦᱤᱡᱩᱜ ᱠᱟᱱᱟ, ᱡᱤᱥᱩ ᱢᱟᱹᱥᱤ ᱦᱤᱡᱩᱜ ᱥᱚᱢᱚᱭ ᱫᱚ ᱟᱹᱰᱤ ᱥᱩᱨ ᱠᱟᱱᱟ᱾ ᱚᱱᱟᱛᱮ ᱟᱵᱚ ᱱᱤᱛᱚᱜ ᱡᱟᱜᱣᱟᱨ ᱠᱷᱟᱡ ᱵᱚᱱ ᱛᱟᱦᱮᱱᱟ ᱟᱨ ᱩᱱᱤ ᱦᱤᱡᱩᱜ ᱫᱤᱱ ᱠᱚᱭᱚᱜ ᱨᱮᱵᱚᱱ ᱛᱟᱦᱮᱱᱟ᱾ ᱡᱮᱢᱚᱱ ᱟᱵᱚ ᱥᱮᱨᱢᱟ ᱵᱚᱱ ᱪᱟᱞᱟᱜ, ᱡᱤᱥᱩ ᱥᱚᱸᱜᱮ ᱡᱟᱭᱡᱩᱜᱽ ᱡᱤᱭᱚᱱ ᱵᱚᱱ ᱧᱟᱢ, ᱡᱮᱢᱚᱱ ᱩᱱᱤ ᱥᱚᱸᱜᱮ ᱵᱚᱱ ᱛᱟᱦᱮᱱ ᱥᱮᱨᱢᱟ ᱨᱮ᱾ ᱚᱱᱟᱛᱮ ᱥᱚᱢᱚᱭ ᱟᱞᱚᱯᱮ ᱪᱟᱞᱟᱣ ᱦᱚᱪᱚᱣᱟᱜᱼᱟ ᱮᱢᱚᱱ ᱫᱚ᱾ ᱚᱠᱚᱭ ᱜᱤᱨᱡᱟᱹ ᱵᱟᱭ ᱪᱟᱞᱟᱜ ᱠᱷᱟᱱ ᱜᱤᱨᱡᱟᱹ ᱪᱟᱞᱟᱜ ᱯᱮ᱾ ᱚᱠᱚᱭ ᱵᱟᱭ ᱯᱨᱟᱨᱛᱷᱱᱟᱭᱮᱫ ᱠᱟᱱ, ᱟᱯᱮ ᱯᱨᱟᱨᱛᱷᱱᱟᱭ ᱯᱮ᱾ ᱚᱠᱚᱭ ᱵᱟᱭᱵᱮᱞ ᱵᱟᱭ ᱯᱟᱲᱦᱟᱣᱮᱫ ᱠᱟᱱ ᱠᱷᱟᱱ, ᱟᱯᱮ ᱦᱚᱸ ᱵᱟᱭᱵᱮᱞ ᱯᱟᱲᱦᱟᱣ ᱯᱮ᱾ ᱚᱠᱚᱭ ᱵᱟᱭ ᱥᱮᱨᱮᱧᱮᱫ ᱠᱟᱱ ᱠᱷᱟᱱ, ᱯᱨᱚᱵᱷᱩᱣᱟᱜ ᱩᱱᱤ ᱥᱮᱵᱟ ᱥᱮᱨᱮᱧ ᱢᱟᱭ᱾ ᱠᱷᱟᱹᱞᱤ ᱜᱤᱨᱡᱟᱹ ᱨᱮᱫᱚ ᱵᱟᱝ, ᱠᱷᱟᱹᱞᱤ ᱯᱷᱮᱞᱳᱥᱤᱯ ᱥᱚᱢᱚᱭ ᱫᱚ ᱵᱟᱝ, ᱢᱟᱱᱮ ᱛᱤᱱᱨᱮ ᱟᱢ ᱢᱚᱛᱚᱢ ᱛᱟᱦᱮᱱ, ᱩᱱ ᱥᱚᱢᱚᱭ ᱟᱢ ᱯᱨᱚᱵᱷᱩ ᱥᱮᱵᱟᱭ ᱢᱮ᱾ ᱚᱱᱟᱛᱮ ᱡᱩᱫᱤ ᱟᱢᱮᱢ ᱫᱩᱞᱟᱹᱲ ᱮ ᱠᱟᱱ ᱠᱷᱟᱡ ᱡᱤᱥᱩ ᱢᱟᱹᱥᱤ, ᱥᱮ ᱡᱟᱹᱨᱩᱲ ᱩᱱᱤᱭᱟᱜ ᱠᱟᱛᱷᱟᱢ ᱟᱸᱡᱚᱢ ᱜᱮᱭᱟ᱾ ᱚᱱᱟᱛᱮ ᱫᱮᱞᱟ ᱟᱵᱚ ᱯᱨᱚᱵᱷᱩ ᱥᱮᱫ ᱢᱚᱱ ᱵᱚᱱ ᱞᱟᱜᱟᱣ ᱢᱟ, ᱟᱵᱚ ᱢᱚᱱ ᱯᱨᱚᱵᱷᱩ ᱥᱮᱫ ᱵᱚᱱ ᱟᱹᱜᱩᱭ ᱢᱟ᱾ ᱟᱯᱮ ᱤᱥᱚᱨ ᱰᱮᱠᱮ ᱫᱩᱞᱟᱹᱲᱮᱫ ᱯᱮ ᱠᱟᱱᱟ, ᱟᱯᱮ ᱡᱤᱥᱩᱭ ᱦᱚᱦᱚ ᱟᱯᱮ ᱠᱟᱱᱟ ᱡᱚᱛᱚ ᱦᱚᱲ᱾ ᱚᱠᱚᱭ ᱢᱟᱹᱥᱤ ᱨᱮ ᱵᱟᱹᱱᱩᱜ, ᱩᱱᱤ ᱦᱚᱸ ᱡᱤᱥᱩ ᱦᱚᱦᱚᱣᱟᱭ ᱠᱟᱱᱟ, ᱟᱨ ᱚᱠᱚᱭ ᱢᱟᱹᱥᱤ ᱨᱮ ᱛᱮᱦᱮᱧ ᱢᱮᱱᱟᱭ, ᱩᱱᱤ ᱟᱨᱦᱚᱸᱭ ᱦᱚᱦᱚᱣᱟᱭ ᱠᱟᱱᱟ, ᱡᱮᱢᱚᱱ ᱟᱨᱦᱚᱸ ᱥᱩᱨᱩᱜ᱾ ᱟᱵᱚ ᱤᱥᱚᱨ ᱥᱮᱸᱫᱽᱨᱟᱭᱮᱫ ᱵᱚᱱ ᱠᱟᱱᱟ, ᱡᱮᱢᱚᱱ ᱩᱱᱤ ᱥᱩᱨ ᱨᱮᱵᱚᱱ ᱛᱟᱦᱮᱱ ᱡᱟᱣᱜᱮ᱾ Praise the Lord. ᱤᱥᱚᱨ ᱟᱯᱮ ᱵᱷᱚᱨ ᱟᱯᱮ ᱢᱟ᱾ ᱱᱤᱭᱟᱹ ᱦᱚᱴᱚ ᱠᱚ, ᱢᱟᱱᱮ ᱵᱷᱤᱰᱤᱭᱳ ᱛᱷᱚᱲᱟ ᱜᱟᱱ ᱞᱟᱹᱭ ᱥᱟᱰᱮ ᱠᱤᱫᱟᱹᱧ᱾ ᱛᱚ ᱯᱨᱚᱵᱷᱩ ᱟᱯᱮ ᱛᱤᱥ ᱦᱚᱸ ᱵᱟᱭ ᱦᱤᱲᱤᱧ ᱯᱮᱭᱟ, ᱟᱨ ᱟᱯᱮ ᱦᱚᱸ ᱟᱞᱚᱯᱮ ᱦᱤᱲᱤᱧᱟ᱾ ᱤᱥᱚᱨ ᱵᱷᱚᱨ ᱟᱯᱮ ᱢᱟ᱾ ᱟᱢᱮᱱ᱾